ᱦᱟᱭ ᱤᱭᱩᱴᱩᱵᱽ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱹᱵᱤᱱ ᱢᱮᱛᱟ ᱯᱮᱭᱟ, ᱤᱧᱟᱹᱜ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱦᱩᱭ ᱮᱱᱟ ᱠᱚ᱾ ᱛᱚ ᱚᱱᱟ ᱫᱚ ᱟᱯᱮᱭᱟᱜ ᱥᱟᱯᱳᱨᱴ, ᱟᱯᱮᱭᱟᱜ ᱫᱩᱞᱟᱹᱲ ᱠᱚ ᱠᱷᱟᱹᱛᱤᱨ ᱤᱧᱟᱹᱜ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱦᱩᱭ ᱠᱟᱱᱟ᱾ ᱛᱚ ᱟᱹᱰᱤ ᱞᱚᱜᱚᱱ ᱜᱮ ᱦᱩᱭ ᱠᱟᱱᱟ᱾ ᱛᱚ ᱟᱯᱮ ᱦᱚᱸ ᱱᱚᱝᱠᱟ ᱜᱮ ᱢᱮᱦᱱᱚᱛ ᱯᱮ, ᱱᱚᱝᱠᱟ ᱜᱮ ᱠᱚᱱᱴᱤᱱᱤᱭᱩ ᱠᱟᱹᱢᱤ ᱯᱮ, ᱟᱨ ᱱᱚᱝᱠᱟ ᱜᱮ ᱠᱚᱱᱴᱤᱱᱤᱭᱩ ᱨᱮᱜᱩᱞᱟᱨ ᱵᱷᱤᱰᱤᱭᱳ ᱠᱚ ᱟᱯᱞᱳᱰ ᱯᱮ᱾ ᱟᱯᱮᱭᱟᱜ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱦᱩᱭᱩᱜᱼᱟ ᱟᱹᱰᱤ ᱟᱥᱟᱱ ᱛᱟᱹᱨᱤᱠᱟ ᱛᱮ᱾ ᱛᱚ ᱜᱟᱛᱮ ᱠᱚ, ᱧᱮᱞ ᱯᱮ, ᱤᱧᱟᱹᱜ ᱱᱤᱛᱚᱜ ᱪᱮᱱᱮᱞ ᱨᱮ 1000 ᱥᱟᱵᱥᱠᱨᱟᱭᱵᱟᱨ ᱨᱮ ᱢᱤᱫᱴᱤᱝ ᱯᱷᱮᱢᱮᱞᱤ ᱟᱯᱮ ᱠᱚ ᱦᱩᱭ ᱱᱟᱯᱮ, ᱥᱮ ᱤᱧᱟᱹᱜ 1000 ᱥᱟᱵᱥᱠᱨᱟᱭᱵᱟᱨ ᱠᱚᱢᱯᱞᱤᱴ ᱠᱮᱫ ᱠᱚᱣᱟ ᱯᱮ᱾ ᱛᱚ ᱚᱱᱟ ᱠᱚᱫᱚ ᱟᱯᱮᱭᱟᱜ ᱥᱟᱯᱳᱨᱴ, ᱟᱯᱮ ᱤᱧᱟᱹᱜ ᱵᱷᱤᱰᱤᱭᱳ ᱠᱚ ᱧᱮᱞᱮᱫ ᱛᱮᱜᱮ, ᱚᱱᱟ ᱧᱮᱞᱮᱫ ᱛᱮᱜᱮ ᱥᱟᱵᱥᱠᱨᱟᱭᱤᱵ ᱠᱟᱫᱟ ᱯᱮ᱾ ᱡᱩᱫᱤ ᱵᱟᱝ ᱯᱮ ᱧᱮᱞ ᱠᱟᱜᱼᱟ, ᱛᱟᱦᱚᱞᱮ ᱵᱟᱝ ᱯᱮ ᱥᱟᱵᱥᱠᱨᱟᱭᱤᱵ ᱠᱟᱜᱼᱟ᱾ ᱛᱚ ᱜᱟᱛᱮ ᱠᱚ, ᱧᱮᱞ ᱯᱮ, ᱤᱧ ᱟᱯᱮᱧ ᱥᱟᱯᱳᱨᱴ ᱮᱫ ᱯᱮᱭᱟ, ᱤᱧ ᱦᱚᱸ ᱟᱯᱮ ᱥᱟᱯᱳᱨᱴ ᱮᱫ ᱯᱮ, ᱮᱠ ᱫᱩᱥᱨᱮ ᱜᱮ ᱥᱟᱯᱳᱨᱴ ᱟᱹᱰᱤ ᱜᱟᱱ ᱜᱮ ᱡᱚᱨᱩᱨᱤ ᱠᱟᱱᱟ᱾ ᱛᱚ ᱧᱮᱞ ᱯᱮ, ᱟᱵᱚ ᱫᱚ ᱱᱚᱝᱠᱟ ᱠᱟᱛᱮ ᱜᱮ ᱟᱵᱚᱣᱟᱜ ᱴᱮᱠ ᱪᱮᱱᱮᱞ ᱠᱚᱫᱚ ᱜᱨᱳ ᱦᱩᱭᱩᱜ ᱛᱟᱵᱚᱱᱟ᱾ ᱧᱮᱞ ᱢᱮ, ᱟᱵᱚᱣᱟᱜ ᱴᱮᱠ ᱪᱮᱱᱮᱞ ᱠᱚ ᱮᱢᱱᱤ ᱛᱮ ᱟᱢ ᱡᱟᱦᱟᱱ ᱵᱷᱤᱰᱤᱭᱳ ᱜᱮᱢ ᱞᱟᱹᱭᱟ ᱥᱮ ᱡᱟᱦᱟᱱ ᱵᱷᱤᱰᱤᱭᱳ ᱜᱮᱢ ᱛᱮᱭᱟᱨᱟ ᱥᱮ, ᱚᱱᱟ ᱵᱷᱤᱰᱤᱭᱳ ᱨᱮ ᱚᱞᱨᱮᱰᱤ ᱵᱷᱤᱭᱩᱡᱽ ᱜᱮ ᱵᱟᱝ ᱦᱤᱡᱩᱜᱼᱟ᱾ ᱟᱢ ᱧᱮᱞ ᱢᱮ, ᱮᱢᱱᱤ ᱦᱤᱱᱫᱤ ᱠᱮᱴᱟᱜᱚᱨᱤ ᱨᱮᱱᱟᱜ ᱡᱩᱫᱤ ᱟᱢ ᱪᱮᱱᱮᱞ ᱠᱚᱢ ᱧᱮᱞᱟ ᱥᱮ ᱯᱷᱚᱞᱳᱭ ᱜᱮᱭᱟ ᱯᱮ ᱡᱟᱦᱟᱸᱭ, ᱟᱯᱮ ᱦᱚᱭᱛᱳ ᱧᱮᱞᱮᱫ ᱜᱮᱭᱟ ᱯᱮ ᱦᱤᱱᱫᱤ ᱠᱮᱴᱟᱜᱚᱨᱤ ᱨᱮᱱᱟᱜ ᱪᱮᱱᱮᱞ ᱠᱚ ᱯᱷᱚᱞᱳ ᱞᱮᱠᱷᱟᱱ ᱧᱮᱞ ᱢᱮ, ᱟᱢ ᱡᱟᱦᱟᱸ ᱴᱚᱯᱤᱠ ᱵᱟᱨᱮ ᱛᱮᱜᱮ ᱟᱠᱚ ᱵᱷᱤᱰᱤᱭᱳ ᱛᱮᱭᱟᱨ ᱠᱚ, ᱚᱱᱟ ᱵᱷᱤᱰᱤᱭᱳ ᱨᱮ ᱢᱳᱴᱢᱟᱴ 50 ᱠᱷᱚᱱ ᱡᱟᱹᱥᱛᱤ ᱜᱮ ᱢᱟᱱᱮ ᱵᱷᱤᱭᱩᱡᱽ ᱦᱤᱡᱩᱜᱼᱟ, 50K ᱠᱷᱚᱱ᱾ ᱢᱟᱱᱮ ᱵᱩᱡᱽ ᱫᱟᱲᱮᱭᱟᱜ ᱠᱟᱱᱟ ᱯᱮ, ᱧᱮᱞ ᱢᱮ᱾ ᱟᱨ ᱟᱵᱚᱣᱟᱜ ᱴᱮᱠ ᱪᱮᱱᱮᱞ ᱨᱮ ᱟᱢ ᱡᱩᱫᱤ ᱢᱤᱫᱴᱤᱡ ᱴᱮᱠ ᱨᱤᱞᱮᱴᱮᱰ ᱵᱷᱤᱰᱤᱭᱳᱢ ᱵᱮᱱᱟᱣᱟ ᱥᱮ, ᱚᱞᱨᱮᱰᱤ ᱦᱚᱲ ᱠᱚ ᱵᱟᱠᱚ ᱧᱮᱞ ᱥᱟᱱᱟᱭᱮᱫ ᱠᱚᱣᱟ᱾ ᱤᱧ ᱱᱤᱛᱚᱜ ᱡᱮ ᱱᱤᱭᱟᱹ ᱵᱷᱤᱰᱤᱭᱳ ᱧᱮᱞᱟ ᱥᱮ, ᱱᱤᱭᱟᱹ ᱵᱷᱤᱰᱤᱭᱳ ᱤᱧ ᱧᱮᱞ ᱢᱮ, ᱱᱤᱛᱚᱜ ᱥᱟᱵ ᱢᱮ 1000 ᱥᱟᱵᱥᱠᱨᱟᱭᱵᱟᱨ ᱠᱚᱢᱯᱞᱤᱴ ᱦᱩᱭ ᱠᱟᱱᱟ ᱠᱚ, ᱱᱚᱣᱟ ᱞᱟᱹᱜᱤᱫ ᱱᱤᱛᱚᱜ ᱤᱧ ᱵᱷᱤᱰᱤᱭᱳ ᱛᱮᱭᱟᱨ ᱮᱫᱟ᱾ ᱟᱢ ᱱᱚᱣᱟ ᱵᱷᱤᱰᱤᱭᱳ ᱧᱮᱞᱟ, ᱵᱷᱤᱭᱩᱡᱽ ᱡᱳᱨ ᱦᱟᱭᱮᱥᱴ ᱦᱤᱡᱩᱜ ᱠᱟᱱᱟ ᱠᱚ 20, 25, 30, ᱚᱱᱟ ᱠᱷᱚᱱᱟᱜ ᱡᱟᱹᱥᱛᱤ ᱵᱟᱝ ᱦᱩᱭᱩᱜᱼᱟ᱾ ᱤᱧ ᱜᱮᱨᱮᱱᱴᱤ ᱞᱟᱹᱭ ᱠᱟᱛᱮ, ᱜᱮᱨᱮᱱᱴᱤ ᱥᱟᱞᱟᱜ ᱤᱧ ᱞᱟᱹᱭ ᱮᱫᱟ᱾ ᱛᱚ ᱟᱯᱮ ᱧᱮᱞᱟᱯᱮ ᱱᱚᱝᱠᱟ ᱜᱮ ᱦᱩᱭᱩᱜᱼᱟ᱾ ᱛᱚ ᱟᱨ ᱡᱟᱦᱟᱸ ᱜᱮ ᱡᱚᱠᱷᱚᱱ ᱱᱤᱭᱩᱡᱽ ᱨᱤᱞᱮᱴᱮᱰ ᱵᱷᱤᱰᱤᱭᱳ ᱠᱚᱵᱷᱟᱨᱟ ᱥᱮ ᱡᱟᱦᱟᱸ ᱴᱚᱯᱤᱠ ᱵᱟᱨᱮᱛᱮ ᱵᱷᱤᱰᱤᱭᱳ ᱠᱚᱵᱷᱟᱨᱟ ᱥᱮ, ᱛᱚᱠᱷᱚᱱ ᱜᱮ ᱧᱮᱞᱟᱢ, ᱛᱚᱠᱷᱚᱱ ᱫᱚ ᱟᱢᱟᱜ ᱪᱮᱱᱮᱞ ᱨᱮ ᱣᱟᱪ ᱴᱟᱭᱤᱢ ᱥᱮ ᱵᱷᱤᱭᱩᱡᱽ ᱡᱟᱹᱥᱛᱤ ᱜᱮ ᱚᱵᱷᱟᱨᱟᱜᱼᱟᱭ᱾ ᱟᱨ ᱡᱚᱠᱷᱚᱱ ᱟᱢ ᱴᱮᱠ ᱨᱤᱞᱮᱴᱮᱰ ᱵᱷᱤᱰᱤᱭᱳ ᱵᱮᱱᱟᱣ ᱮᱫᱟ ᱥᱮ ᱡᱟᱦᱟᱸ ᱥᱟᱡᱮᱥᱴ ᱮᱫ ᱠᱚᱣᱟᱢ ᱥᱮ ᱚᱱᱟ ᱴᱮᱠ ᱨᱤᱞᱮᱴᱮᱰ ᱥᱮ ᱢᱳᱴᱤᱵᱷᱮᱴᱮᱰ ᱨᱤᱞᱮᱴᱮᱰ ᱵᱷᱤᱰᱤᱭᱳᱢ ᱵᱮᱱᱟᱭᱟ, ᱛᱚᱠᱷᱚᱱ ᱜᱮ ᱟᱢᱟᱜ ᱵᱷᱤᱰᱤᱭᱳ ᱨᱮ ᱧᱮᱞᱟᱢ ᱣᱟᱪ ᱴᱟᱭᱤᱢ ᱦᱚᱸ ᱵᱟᱹᱪᱩᱜᱼᱟ, ᱵᱷᱤᱭᱩᱡᱽ ᱦᱚᱸ ᱵᱟᱹᱪᱩᱜᱼᱟ᱾ ᱚᱱᱠᱟ ᱜᱮ ᱦᱩᱭᱩᱜ ᱠᱟᱱᱟ᱾ ᱟᱨ ᱟᱯᱮ ᱧᱮᱞ ᱯᱮ ᱡᱮ ᱟᱵᱚ ᱡᱟᱦᱟᱸ ᱛᱤᱱᱟᱹᱜ ᱥᱟᱱᱛᱟᱲᱤ ᱞᱮᱝᱜᱩᱭᱮᱡᱽ ᱛᱮ, ᱡᱟᱦᱟᱸ ᱛᱤᱱᱟᱹᱜ ᱞᱮᱝᱜᱩᱭᱮᱡᱽ ᱛᱮᱜᱮ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱟᱢ ᱧᱮᱞ ᱢᱮ ᱴᱮᱠ ᱠᱮᱴᱟᱜᱚᱨᱤ ᱪᱮᱱᱮᱞ ᱨᱮ ᱵᱷᱤᱭᱩᱡᱽ ᱠᱚᱢ ᱜᱮᱭᱟ᱾ ᱢᱟᱱᱮ ᱟᱹᱰᱤ, ᱢᱟᱱᱮ ᱮᱢᱱᱤ ᱥᱟᱵ ᱢᱮ ᱮᱞᱵᱟᱢ ᱨᱤᱞᱮᱴᱮᱰ ᱦᱚᱞᱚ ᱟᱞᱟᱫᱟ ᱨᱳᱥᱴᱤᱝ ᱪᱮᱱᱮᱞ ᱵᱚᱞᱚ, ᱦᱟᱱᱟ ᱪᱮᱱᱮᱞ ᱠᱷᱚᱱᱟᱜ ᱫᱚ, ᱦᱟᱱᱟ ᱛᱩᱞᱚᱱᱟ ᱛᱮᱫᱚ ᱟᱵᱚᱣᱟᱜ ᱪᱮᱱᱮᱞ ᱨᱮᱫᱚ ᱵᱷᱤᱭᱩᱡᱽ ᱠᱚᱢ ᱜᱮᱭᱟ᱾ ᱛᱚ ᱚᱱᱠᱟ ᱜᱮ ᱦᱤᱡᱩᱜ ᱠᱟᱱᱟ᱾ ᱛᱚ ᱤᱧ ᱟᱭᱢᱟ ᱫᱤᱱ ᱠᱷᱚᱱ ᱜᱤᱧ ᱠᱟᱹᱢᱤ ᱠᱟᱱᱟ᱾ ᱛᱚ ᱧᱮᱞ ᱯᱮ, ᱤᱧ ᱤᱭᱩᱴᱩᱵᱽ ᱪᱮᱱᱮᱞ ᱨᱮ ᱱᱚᱝᱠᱟ 10, 20, 20, 25 ᱱᱚᱝᱠᱟ ᱵᱷᱤᱭᱩᱡᱽ ᱦᱤᱡᱩᱜ ᱠᱟᱱᱟ ᱠᱚ, ᱚᱱᱟ ᱠᱷᱚᱱᱟᱜ ᱡᱟᱹᱥᱛᱤ ᱫᱚ ᱵᱷᱤᱭᱩᱡᱽ ᱵᱟᱝ ᱦᱤᱡᱩᱜ ᱠᱟᱱᱟ᱾ ᱟᱢ ᱥᱟᱱᱛᱟᱞᱤ ᱴᱮᱠᱱᱤᱠᱮᱞ ᱫᱟᱫᱟ ᱠᱮᱢ ᱧᱮᱞᱮ, ᱩᱱᱤ ᱪᱮᱱᱮᱞ, ᱩᱱᱤ ᱦᱚᱸ ᱴᱮᱠ ᱨᱤᱞᱮᱴᱮᱰ ᱵᱷᱤᱰᱤᱭᱳ ᱜᱮ ᱟᱯᱞᱳᱰ ᱜᱮᱭᱟ᱾ ᱩᱱᱤᱭᱟᱜ ᱪᱮᱱᱮᱞ, ᱩᱱᱤᱭᱟᱜ ᱦᱳᱭᱛᱳ ᱥᱟᱵᱥᱠᱨᱟᱭᱵᱟᱨ ᱟᱹᱰᱤ ᱡᱟᱹᱥᱛᱤ ᱜᱮᱭᱟ ᱠᱚ, ᱛᱚᱵᱮ ᱥᱟᱵᱥᱠᱨᱟᱭᱵᱟᱨ ᱚᱱᱩᱡᱟᱭᱤ ᱛᱮᱫᱚ ᱵᱷᱤᱭᱩᱡᱽ ᱵᱷᱤᱰᱤᱭᱳ ᱨᱮ ᱵᱟᱹᱪᱩᱜ ᱠᱚᱣᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱚᱱᱟ ᱠᱷᱟᱹᱛᱤᱨ ᱛᱮ ᱞᱟᱹᱭ ᱠᱟᱱᱟ ᱟᱵᱚ ᱮᱠᱢᱟᱛᱨᱚ ᱥᱟᱱᱛᱟᱞᱤ ᱴᱮᱠᱱᱤᱠᱮᱞ ᱫᱟᱫᱟ ᱪᱮᱱᱮᱞ ᱜᱮ ᱜᱨᱳ ᱟᱠᱟᱱ ᱛᱟᱭᱟ᱾ ᱟᱨ ᱩᱱᱤᱭᱟᱜ ᱪᱮᱱᱮᱞ ᱨᱮᱜᱮ ᱵᱷᱤᱭᱩᱡᱽ ᱢᱚᱴᱟᱢᱩᱴᱤ ᱦᱤᱡᱩᱜ ᱠᱟᱱᱟ ᱠᱚ, ᱛᱚᱵᱮ ᱨᱮᱜᱩᱞᱟᱨ ᱫᱟᱫᱟ ᱦᱚᱸ ᱵᱷᱤᱰᱤᱭᱳ ᱱᱤᱭᱟᱹ ᱠᱚ ᱫᱤᱱ ᱧᱮᱞ ᱞᱮᱠᱷᱟᱱ ᱵᱟᱭ ᱟᱯᱞᱳᱰ ᱫᱟᱲᱮᱭᱟᱜ ᱠᱟᱱᱟᱭ᱾ ᱛᱚ ᱟᱨᱚ ᱩᱱᱤ ᱵᱟᱫ ᱛᱮ ᱟᱨᱚ ᱡᱟᱦᱟᱸᱭ ᱴᱮᱠ ᱨᱤᱞᱮᱴᱮᱰ ᱪᱮᱱᱮᱞ ᱦᱮᱱᱟᱜ ᱛᱟᱠᱚᱣᱟ, ᱟᱨ ᱥᱟᱵ ᱢᱮ ᱡᱟᱦᱟᱸᱭ ᱚᱞᱨᱮᱰᱤ ᱪᱮᱱᱮᱞ ᱢᱮᱱᱟᱜ ᱛᱟᱠᱚᱣᱟ ᱡᱮ ᱢᱟᱱᱮ ᱢᱩᱵᱷᱤ ᱥᱮ ᱮᱞᱵᱟᱢ ᱨᱤᱞᱮᱴᱮᱰ, ᱢᱟᱱᱮ ᱡᱟᱦᱟᱸ ᱟᱯᱰᱮᱴ ᱮᱢᱮᱜᱼᱟ ᱠᱚ ᱥᱮ ᱚᱠᱟ ᱨᱤᱞᱤᱡᱚᱜ ᱠᱟᱱᱟ, ᱚᱠᱟ ᱚᱠᱟ ᱪᱮᱱᱮᱞ ᱨᱮ ᱨᱤᱞᱤᱡᱚᱜ ᱠᱟᱱᱟ ᱮᱞᱵᱟᱢ ᱨᱮᱱᱟᱜ, ᱱᱩᱠᱩᱣᱟᱜ ᱪᱮᱱᱮᱞ ᱫᱚ ᱵᱟᱫ ᱠᱟᱜ ᱢᱮ᱾ ᱡᱮᱢᱚᱱ ᱥᱟᱱᱤ ᱴᱩᱰᱩ ᱵᱞᱚᱜ, ᱛᱟᱨᱯᱚᱨᱮ ᱱᱚᱝᱠᱟ ᱟᱨᱚ ᱵᱤᱥᱟᱞ ᱥᱚᱨᱮᱱ ᱚᱯᱷᱤᱥᱤᱭᱟᱞ, ᱱᱚᱝᱠᱟ ᱟᱨᱚ ᱱᱚᱝᱠᱟ ᱟᱭᱢᱟ ᱪᱮᱱᱮᱞ ᱠᱚ ᱢᱮᱱᱟᱜ ᱛᱟᱠᱚᱣᱟ᱾ ᱛᱚ ᱚᱱᱟ ᱪᱮᱱᱮᱞ ᱠᱚᱫᱚ ᱪᱤᱠᱟᱹᱜ ᱠᱟᱱᱟ, ᱟᱠᱚ ᱚᱠᱟ ᱢᱩᱵᱷᱤ ᱥᱮ ᱚᱠᱟ ᱢᱟᱱᱮ ᱮᱞᱵᱟᱢ ᱠᱚ ᱨᱤᱞᱤᱡᱚᱜ ᱠᱟᱱᱟ, ᱚᱠᱟ ᱮᱞᱵᱟᱢ ᱩᱰᱩᱠᱚᱜ ᱠᱟᱱᱟ, ᱚᱠᱟ ᱮᱞᱵᱟᱢ ᱥᱩᱴᱤᱝ ᱮᱫᱟ ᱠᱚ, ᱚᱱᱟ ᱴᱚᱯᱤᱠ ᱵᱟᱨᱮ ᱛᱮᱜᱮ ᱵᱷᱤᱰᱤᱭᱳ ᱛᱮᱭᱟᱨᱮᱫᱼᱟ ᱠᱚ, ᱵᱮᱥ ᱚᱱᱟ ᱴᱚᱯᱤᱠ ᱵᱟᱨᱮ ᱛᱮᱜᱮ ᱟᱲᱟᱜᱮᱫᱼᱟ ᱠᱚ 2 ᱢᱤᱱᱤᱴ ᱛᱷᱮᱠᱮ 3 ᱢᱤᱱᱤᱴ ᱨᱮᱱᱟᱜ, ᱵᱮᱥ ᱚᱱᱟ ᱵᱷᱤᱰᱤᱭᱳ ᱫᱚ ᱚᱞᱨᱮᱰᱤ ᱡᱟᱹᱥᱛᱤ ᱜᱮ ᱵᱷᱤᱭᱩᱡᱽ ᱦᱩᱭᱩᱜᱼᱟ᱾ ᱪᱮᱫᱟᱜ ᱥᱮ ᱦᱚᱲᱟᱜ ᱵᱷᱤᱰᱤᱭᱳᱢ ᱦᱟᱛᱟᱣ ᱮᱫᱟ, ᱦᱚᱲᱟᱜ ᱵᱷᱤᱰᱤᱭᱳ ᱦᱟᱛᱟᱣ ᱠᱟᱛᱮ ᱡᱟᱥᱴ ᱯᱨᱚᱛᱷᱚᱢ ᱥᱴᱟᱨᱴᱤᱝ ᱨᱮᱜᱮ ᱟᱢ ᱫᱮᱠᱷᱟᱣ ᱫᱟᱢ ᱡᱮ ᱚᱱᱟ ᱨᱮ ᱩᱱᱠᱤᱱ ᱩᱱᱠᱤᱱ ᱠᱟᱹᱢᱤ ᱠᱟᱫᱟ ᱠᱤᱱ, ᱟᱨ ᱚᱱᱟ ᱵᱷᱤᱰᱤᱭᱳ ᱫᱚ ᱩᱱᱟᱹᱜ ᱰᱮᱴ ᱨᱮ ᱨᱤᱞᱤᱡᱚᱜ ᱠᱟᱱᱟ, ᱟᱨ ᱚᱱᱟ ᱵᱷᱤᱰᱤᱭᱳ ᱡᱩᱫᱤ ᱟᱯᱮ ᱯᱷᱩᱞ ᱧᱮᱞ ᱥᱟᱱᱟ ᱯᱮᱭᱟ, ᱛᱟᱦᱚᱞᱮ ᱰᱤᱥᱠᱨᱤᱯᱥᱚᱱ ᱨᱮ ᱞᱤᱝᱠ ᱮᱢ ᱠᱟᱜ ᱠᱟᱱᱟ᱾ ᱱᱚᱝᱠᱟ ᱜᱮ ᱡᱷᱚᱛᱚ ᱦᱚᱲ ᱜᱮ ᱯᱨᱟᱭ ᱮᱠᱤ ᱨᱚᱠᱚᱢ ᱜᱮ ᱠᱟᱛᱷᱟ ᱞᱟᱹᱭ ᱫᱟᱠᱚ᱾ ᱛᱚ ᱪᱮᱫᱟᱜ ᱱᱚᱣᱟ ᱵᱷᱤᱰᱤᱭᱳ ᱨᱮᱫᱚ ᱪᱮᱫᱟᱜ ᱵᱷᱤᱭᱩᱡᱽ ᱵᱟᱝ ᱦᱤᱡᱩᱜᱼᱟ? ᱛᱚᱵᱮ ᱧᱮᱞ ᱯᱮ, ᱦᱚᱲᱟᱜ ᱵᱷᱤᱰᱤᱭᱳ ᱦᱟᱛᱟᱣ ᱞᱮᱠᱷᱟᱱ ᱫᱚ ᱵᱷᱟᱜᱤ ᱜᱮᱭᱟ ᱢᱤᱫ ᱯᱚᱠᱠᱷᱮ, ᱢᱤᱫ ᱯᱚᱠᱠᱷᱮ ᱵᱟᱹᱲᱤᱡ ᱜᱮᱭᱟ᱾ ᱪᱮᱫᱟᱜ ᱞᱟᱹᱭ ᱢᱮᱥᱮ, ᱧᱮᱞ ᱢᱮ, ᱥᱟᱵ ᱢᱮ ᱱᱤᱛᱚᱜ ᱡᱟᱦᱟᱸᱭᱟᱜ ᱵᱷᱤᱰᱤᱭᱳ ᱜᱤᱧ ᱦᱟᱛᱟᱭᱟ, ᱥᱟᱵ ᱢᱮ ᱩᱱᱤ ᱦᱚᱭᱛᱳ ᱵᱟᱝ ᱠᱩᱞᱤ ᱠᱟᱛᱮᱧ ᱡᱩᱫᱤ ᱦᱟᱛᱟᱭᱟ, ᱵᱟᱝ ᱠᱩᱞᱤ ᱠᱟᱛᱮ ᱦᱟᱛᱟᱣ ᱞᱮᱠᱷᱟᱱ ᱪᱤᱠᱟᱹᱜᱼᱟ? ᱟᱢ ᱪᱮᱱᱮᱞ ᱨᱮ ᱥᱴᱨᱟᱭᱤᱠ ᱮᱢᱟᱢᱟᱭ, ᱠᱚᱯᱤᱨᱟᱭᱤᱴ ᱥᱴᱨᱟᱭᱤᱠ ᱮᱢ ᱫᱟᱲᱮᱭᱟᱢᱟᱭ᱾ ᱛᱚ ᱟᱨ ᱥᱟᱵ ᱢᱮ ᱟᱨᱚ ᱟᱭᱢᱟ ᱦᱚᱲ ᱦᱮᱱᱟᱜ ᱠᱚᱣᱟ ᱥᱴᱨᱟᱭᱤᱠ ᱵᱟᱠᱚ ᱮᱢᱟ ᱠᱚᱣᱟ᱾ ᱥᱟᱵ ᱢᱮ ᱡᱚᱠᱷᱚᱱ ᱡᱟᱦᱟᱸᱭ ᱜᱮ ᱵᱷᱤᱰᱤᱭᱳ ᱦᱟᱛᱟᱭᱟᱠᱚ, ᱟᱨ ᱚᱞᱨᱮᱰᱤ ᱟᱠᱚ ᱠᱩᱞᱤ ᱠᱟᱛᱮ ᱦᱟᱛᱟᱣ ᱦᱩᱭᱩᱜᱼᱟ, ᱵᱟᱝ ᱠᱩᱞᱤ ᱠᱟᱛᱮ ᱦᱟᱛᱟᱣ ᱞᱮᱠᱷᱟᱱ ᱢᱟ ᱯᱷᱮᱥᱟᱛ ᱨᱮᱢ ᱧᱩᱨᱩᱜᱼᱟ᱾ ᱚᱱᱟᱜᱮ ᱞᱟᱹᱭᱫᱟ, ᱡᱷᱚᱛᱚ ᱡᱟᱦᱟᱸᱭ ᱚᱠᱟ ᱠᱟᱹᱢᱤ ᱫᱟᱵᱚ ᱡᱷᱚᱛᱚ ᱜᱮ ᱴᱷᱤᱠ ᱜᱮᱭᱟ, ᱛᱚᱵᱮ ᱟᱵᱚ ᱡᱟᱦᱟᱸ ᱜᱮ ᱠᱟᱹᱢᱤᱭᱟᱵᱚ ᱦᱚᱲ ᱠᱚ ᱠᱩᱞᱤ ᱡᱤᱜᱽᱜᱟᱹᱥᱟ ᱠᱟᱛᱮ ᱠᱟᱹᱢᱤ ᱠᱚᱨᱟᱣ ᱞᱮᱠᱷᱟᱱ ᱪᱤᱠᱟᱹᱜᱼᱟ, ᱟᱢ ᱯᱷᱤᱪᱟᱨᱥ ᱨᱮ ᱥᱮ ᱟᱢ ᱱᱮᱠᱥᱴ ᱴᱟᱭᱤᱢ ᱨᱮ ᱯᱨᱚᱵᱞᱮᱢ ᱨᱮ ᱵᱟᱝ ᱧᱩᱨᱩᱜ ᱟᱢ᱾ ᱯᱨᱚᱵᱞᱮᱢ ᱨᱮ ᱧᱩᱨ ᱞᱮᱠᱷᱟᱱ ᱜᱮ ᱵᱟᱲᱟᱭᱟᱢ ᱛᱚ ᱪᱮᱫ ᱪᱤᱠᱟᱹᱜᱼᱟ, ᱟᱢᱟᱜ ᱤᱭᱩᱴᱩᱵᱽ ᱪᱮᱱᱮᱞ ᱵᱚᱨᱵᱟᱫ ᱩᱛᱟᱹᱨᱚᱜ ᱛᱟᱢᱟ᱾ ᱟᱢ ᱡᱟᱦᱟᱸ ᱛᱤᱱᱟᱹᱜ ᱢᱮᱦᱱᱚᱛ ᱠᱟᱛᱮ ᱟᱢᱟᱜ ᱢᱤᱫᱴᱮᱱ ᱤᱭᱩᱴᱩᱵᱽ ᱪᱮᱱᱮᱞ ᱠᱨᱤᱭᱮᱴ ᱠᱟᱫᱟᱢ ᱥᱮ ᱛᱮᱭᱟᱨ ᱟᱠᱟᱫᱟᱢ, ᱟᱢ ᱡᱩᱫᱤ ᱚᱱᱟ ᱟᱨ ᱨᱟᱹᱯᱩᱫ ᱛᱮ ᱥᱮ ᱚᱱᱟ ᱨᱟᱹᱯᱩᱫ ᱛᱮ, ᱚᱱᱟ ᱰᱤᱞᱤᱴ ᱛᱮ, ᱚᱱᱟ ᱴᱟᱨᱢᱤᱱᱮᱴ ᱛᱮᱫᱚ 1 ᱥᱮᱠᱮᱱᱰ ᱦᱚᱸ ᱵᱟᱝ ᱞᱟᱜᱟᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱟᱯᱮ ᱢᱮᱦᱱᱚᱛᱮᱜᱼᱟ ᱯᱮ ᱡᱮᱨᱚᱠᱚᱢ, ᱚᱱᱠᱟ ᱜᱮ ᱢᱮᱦᱱᱚᱛ ᱯᱮ᱾ ᱟᱨ ᱤᱧᱟᱹᱜ ᱪᱮᱱᱮᱞ ᱨᱮ ᱡᱮᱨᱚᱠᱚᱢ ᱟᱯᱮ ᱨᱮᱜᱩᱞᱟᱨ ᱤᱧ ᱥᱟᱯᱳᱨᱴ ᱤᱧ ᱠᱟᱱᱟ ᱯᱮ ᱥᱮ ᱪᱮᱫᱠᱟ, ᱱᱚᱝᱠᱟ ᱜᱮ ᱥᱟᱯᱳᱨᱴ ᱤᱫᱤᱧ ᱯᱮ᱾ ᱟᱨᱚ ᱟᱯᱮ ᱞᱟᱹᱜᱤᱫ ᱟᱪᱪᱷᱟ ᱟᱪᱪᱷᱟ ᱠᱚᱱᱴᱮᱱᱴ ᱟᱹᱜᱩ ᱨᱮᱱᱟᱜ ᱠᱳᱥᱤᱥ ᱦᱚᱸ᱾ ᱟᱨ ᱱᱤᱛᱚᱜ ᱠᱚ ᱡᱟᱦᱟᱸᱭ ᱤᱧᱟᱹᱜ ᱱᱤᱭᱟᱹ ᱵᱷᱤᱰᱤᱭᱳ ᱧᱮᱞᱮᱫ ᱯᱮ ᱥᱮ ᱵᱷᱤᱰᱤᱭᱳ ᱧᱮᱞ ᱠᱟᱛᱮ ᱰᱤᱢᱳᱴᱤᱵᱷᱮᱴ ᱵᱟᱝ ᱰᱤᱢᱳᱴᱤᱵᱷᱮᱴ ᱯᱮ, ᱤᱧ ᱟᱯᱮ ᱢᱳᱴᱤᱵᱷᱮᱥᱚᱱ ᱤᱧ ᱮᱢᱟ ᱯᱮᱭᱟ᱾ ᱤᱧᱟᱹᱜ ᱵᱷᱤᱰᱤᱭᱳ ᱧᱮᱞ ᱠᱟᱛᱮ ᱡᱩᱫᱤ ᱟᱯᱮ ᱰᱤᱢᱳᱴᱤᱵᱷᱮᱴᱚᱜ ᱠᱟᱱᱟ ᱯᱮ ᱥᱮ, ᱛᱟᱦᱚᱞᱮ ᱥᱚᱨᱤ ᱯᱷᱨᱮᱱᱰ, ᱤᱧ ᱫᱚ ᱟᱯᱮ ᱫᱚ ᱰᱤᱢᱳᱴᱤᱵᱷᱮᱴ ᱞᱟᱹᱜᱤᱫ ᱫᱚ ᱵᱷᱤᱰᱤᱭᱳ ᱵᱟᱝ ᱵᱮᱱᱟᱣ ᱫᱟ᱾ ᱤᱧ ᱫᱚ ᱵᱷᱤᱰᱤᱭᱳ ᱵᱮᱱᱟᱣ ᱫᱟ ᱟᱯᱮ ᱢᱳᱴᱤᱵᱷᱮᱥᱚᱱ ᱮᱢ ᱞᱟᱹᱜᱤᱫ᱾ ᱧᱮᱞ ᱢᱮ, ᱵᱷᱤᱰᱤᱭᱳ ᱟᱵᱚ ᱡᱟᱦᱟᱸᱭ ᱛᱤᱱᱟᱹᱜ ᱜᱮ ᱵᱮᱱᱟᱣ ᱫᱟᱵᱚᱱ ᱥᱮ ᱟᱵᱚ ᱴᱮᱠ ᱠᱮᱴᱟᱜᱚᱨᱤ ᱨᱮᱱᱟᱜ ᱡᱟᱦᱟᱸ, ᱪᱮᱫᱟᱜ ᱵᱷᱤᱰᱤᱭᱳ ᱵᱟᱝ ᱵᱷᱟᱭᱨᱟᱞᱚᱜ ᱠᱟᱱᱟ, ᱪᱮᱫᱟᱜ ᱵᱷᱤᱰᱤᱭᱳ ᱠᱚ ᱵᱟᱝ ᱨᱮᱝᱚᱜ ᱠᱟᱱᱟ, ᱪᱮᱫ ᱠᱚᱨᱟᱣ ᱞᱮᱠᱷᱟᱱ ᱵᱷᱤᱰᱤᱭᱳ ᱠᱚ ᱨᱮᱝᱚᱜᱼᱟ, ᱡᱟᱦᱟᱸ ᱛᱤᱱᱟᱹᱜ ᱜᱮ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱪᱮᱫ ᱞᱮᱠᱟ ᱠᱟᱛᱮ ᱵᱷᱤᱰᱤᱭᱳ ᱵᱷᱟᱭᱨᱟᱞ ᱦᱩᱭᱩᱜᱼᱟ, ᱪᱮᱫ ᱞᱮᱠᱟ ᱠᱟᱛᱮ ᱴᱮᱜ ᱴᱟᱭᱴᱮᱞ ᱰᱤᱥᱠᱨᱤᱯᱥᱚᱱ ᱮᱢ ᱦᱩᱭᱩᱜᱼᱟ, ᱪᱮᱫ ᱞᱮᱠᱟ ᱠᱟᱛᱮ ᱚᱴᱳᱢᱮᱴᱤᱠᱞᱤ ᱟᱢᱟᱜ ᱵᱷᱤᱰᱤᱭᱳ ᱨᱮᱱᱟᱜ SEO ᱠᱚᱨᱟᱣ ᱦᱩᱭᱩᱜ ᱛᱟᱢᱟ, ᱚᱠᱟᱨᱮ ᱴᱟᱭᱴᱮᱞ ᱱᱟᱢᱟᱢ, ᱪᱮᱫ ᱱᱟᱢᱟᱢ, ᱚᱱᱟ ᱠᱚ ᱴᱚᱯᱤᱠ ᱵᱟᱨᱮᱛᱮ ᱥᱟᱵ ᱢᱮ ᱡᱮ ᱟᱭᱢᱟ ᱡᱚᱠᱷᱚᱱ ᱱᱟᱣᱟ ᱠᱨᱤᱭᱮᱴᱟᱨ ᱠᱚ ᱦᱤᱡᱩᱜ ᱜᱮᱭᱟ ᱠᱚ ᱥᱮ, ᱩᱱᱠᱩ ᱵᱟᱠᱚ ᱵᱟᱲᱟᱭᱟ ᱠᱚ ᱚᱠᱟᱨᱮ ᱚᱱᱟ ᱢᱟᱱᱮ ᱪᱮᱫ ᱠᱚ ᱚᱞ ᱦᱩᱭᱩᱜᱼᱟ, ᱪᱮᱫ ᱠᱚ ᱚᱠᱟᱨᱮ ᱱᱟᱢ ᱦᱩᱭᱩᱜᱼᱟ, ᱟᱠᱚ ᱵᱟᱠᱚ ᱵᱟᱲᱟᱭᱟ ᱠᱚ᱾ ᱛᱚ ᱤᱧ ᱟᱯᱮᱧ ᱥᱟᱡᱮᱥᱴ ᱯᱮᱭᱟ, ᱟᱯᱮ ᱦᱤᱱᱫᱤ ᱠᱮᱴᱟᱜᱚᱨᱤ ᱨᱮᱱᱟᱜ ᱪᱮᱱᱮᱞ ᱦᱮᱱᱟᱜᱼᱟ, ᱟᱯᱮ ᱥᱟᱱᱛᱟᱞᱤ ᱞᱮᱝᱜᱩᱭᱮᱡᱽ ᱛᱮᱦᱚᱸ ᱠᱮᱴᱟᱜᱚᱨᱤ, ᱥᱟᱱᱛᱟᱞᱤ ᱴᱮᱠ ᱠᱮᱴᱟᱜᱚᱨᱤ ᱪᱮᱱᱮᱞ ᱠᱚ ᱢᱮᱱᱟᱜᱼᱟ, ᱟᱯᱮ ᱚᱱᱟ ᱠᱚ ᱡᱩᱫᱤ ᱯᱷᱚᱞᱳ ᱫᱟᱲᱮᱭᱟᱜᱼᱟ ᱯᱮ, ᱡᱟᱦᱟᱸᱭ ᱵᱤᱥᱮᱥ ᱠᱟᱛᱮ ᱱᱟᱣᱟ ᱤᱭᱩᱴᱩᱵᱟᱨ ᱠᱚ, ᱟᱯᱮ ᱡᱩᱫᱤ ᱱᱚᱣᱟ ᱯᱷᱚᱞᱳᱭᱟᱯᱮ, ᱟᱯᱮ ᱡᱩᱫᱤ ᱨᱮᱜᱩᱞᱟᱨ ᱵᱷᱤᱰᱤᱭᱳ ᱠᱚ ᱧᱮᱞ ᱵᱟᱲᱟᱭᱟᱯᱮ ᱥᱮ, ᱛᱟᱦᱚᱞᱮ ᱟᱯᱮ ᱚᱴᱳᱢᱮᱴᱤᱠᱞᱤ ᱡᱷᱚᱛᱚ ᱥᱤᱠᱷᱟᱹᱜ ᱟᱯᱮ᱾ ᱟᱨ ᱡᱟᱦᱟᱸᱭ ᱚᱞᱨᱮᱰᱤ ᱥᱤᱠᱷᱟᱹᱣ ᱠᱟᱱᱟ ᱯᱮ, ᱤᱧ ᱵᱟᱲᱟᱭᱟᱹᱧ, ᱟᱯᱮ ᱧᱮᱞ ᱯᱮ, ᱟᱵᱚ ᱤᱭᱩᱴᱩᱵᱽ ᱨᱮ ᱡᱮ ᱠᱟᱹᱢᱤ ᱠᱟᱱᱟ ᱵᱚᱱ ᱨᱮᱜᱩᱞᱟᱨ ᱯᱟᱨ ᱰᱮ, ᱫᱤᱱ ᱯᱨᱚᱛᱤᱫᱤᱱ ᱛᱤᱱᱟᱹᱜ ᱤᱭᱩᱴᱩᱵᱽ ᱪᱮᱱᱮᱞ ᱠᱨᱤᱭᱮᱴᱚᱜ ᱠᱟᱱᱟ, ᱟᱯᱮ ᱵᱩᱡᱽ ᱦᱚᱸ ᱵᱟᱝ ᱫᱟᱲᱮᱭᱟᱜ ᱯᱮ᱾ ᱟᱯᱮ ᱡᱩᱫᱤ ᱧᱮᱞ ᱯᱮ ᱯᱩᱨᱟᱹ ᱣᱟᱨᱞᱰ ᱢᱚᱫᱽᱫᱷᱮ ᱯᱩᱨᱟᱹ ᱫᱤᱱ ᱯᱨᱚᱛᱤᱫᱤᱱ ᱫᱤᱱᱟᱹᱢ ᱦᱤᱞᱳᱜ ᱟᱹᱰᱤ ᱟᱭᱢᱟ ᱤᱭᱩᱴᱩᱵᱽ ᱪᱮᱱᱮᱞ ᱠᱨᱤᱭᱮᱴᱚᱜ ᱠᱟᱱᱟ, ᱟᱹᱰᱤ ᱟᱭᱢᱟ ᱤᱭᱩᱴᱩᱵᱽ ᱪᱮᱱᱮᱞ ᱜᱮ ᱵᱚᱨᱵᱟᱫᱚᱜ ᱠᱟᱱᱟ, ᱱᱚᱝᱠᱟ ᱦᱚᱸ ᱦᱩᱭᱩᱜ ᱠᱟᱱᱟ᱾ ᱛᱚ ᱧᱮᱞ ᱯᱮ, ᱟᱨ ᱟᱹᱰᱤ ᱟᱭᱢᱟ ᱤᱭᱩᱴᱩᱵᱽ ᱪᱮᱱᱮᱞ ᱦᱚᱸ ᱠᱨᱤᱭᱮᱴᱚᱜ ᱠᱟᱱᱟ, ᱡᱮᱨᱚᱠᱚᱢ ᱱᱤᱛᱚᱜ ᱟᱵᱚ ᱢᱚᱰᱟᱨᱱ ᱡᱟᱢᱟᱱᱟ ᱦᱮᱡ ᱟᱠᱟᱱᱟ, ᱢᱚᱰᱟᱨᱱ ᱡᱟᱢᱟᱱᱟ ᱨᱮ ᱡᱷᱚᱛᱚ ᱦᱚᱲ ᱜᱮ ᱥᱢᱟᱨᱴ ᱠᱟᱱᱟ ᱠᱚ, ᱟᱨ ᱡᱷᱚᱛᱚ ᱦᱚᱲ ᱯᱨᱟᱭ ᱥᱟᱵ ᱢᱮ ᱥᱮ ᱚᱲᱟᱜ ᱚᱲᱟᱜ ᱜᱮ ᱢᱤᱫᱴᱤᱡ ᱤᱭᱩᱴᱩᱵᱽ ᱪᱮᱱᱮᱞ ᱠᱨᱤᱭᱮᱴ ᱟᱠᱟᱫᱟ ᱠᱚ, ᱱᱚᱝᱠᱟ ᱚᱵᱚᱥᱛᱷᱟ ᱟᱠᱟᱱᱟ ᱱᱤᱛᱚᱜ᱾ ᱛᱚᱵᱮ ᱧᱮᱞ ᱢᱮ, ᱱᱤᱛᱚᱜ ᱡᱷᱚᱛᱚ ᱢᱟᱱᱮ ᱠᱚᱢᱯᱤᱴᱤᱥᱚᱱ ᱢᱟᱨᱠᱮᱴ ᱨᱮ ᱟᱬᱜᱚ ᱠᱟᱱᱟ ᱵᱚ, ᱛᱚ ᱚᱱᱟ ᱠᱚᱢᱯᱤᱴᱤᱥᱚᱱ ᱢᱟᱨᱠᱮᱴ ᱢᱚᱫᱽᱫᱷᱮ ᱱᱤᱛᱚᱜ ᱟᱵᱚ ᱪᱮᱱᱮᱞ ᱠᱚ ᱵᱷᱟᱹᱜᱤ ᱵᱷᱟᱵᱛᱮ, ᱢᱟᱱᱮ ᱪᱮᱱᱮᱞ ᱠᱚ ᱢᱟ ᱥᱟᱡᱟᱣ ᱦᱩᱭᱩᱜ ᱛᱟᱢᱟ, ᱥᱟᱡᱟᱣ ᱚᱲᱟᱜ ᱡᱮᱨᱚᱠᱚᱢ ᱥᱟᱡᱟᱭᱟᱢ, ᱪᱮᱱᱮᱞ ᱦᱚᱸ ᱱᱚᱝᱠᱟ ᱜᱮ ᱥᱟᱡᱟᱣ ᱦᱩᱭᱩᱜ ᱛᱟᱢᱟ᱾ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱵᱷᱟᱹᱜᱤ ᱵᱷᱟᱹᱜᱤ ᱠᱚᱱᱴᱮᱱᱴ ᱮᱢ ᱨᱮᱱᱟᱜ ᱠᱳᱥᱤᱥ ᱦᱩᱭᱩᱜ ᱛᱟᱢᱟ, ᱛᱚᱵᱮ ᱟᱢᱟᱜ ᱪᱮᱱᱮᱞ ᱠᱚ ᱚᱴᱳᱢᱮᱴᱤᱠᱞᱤ ᱜᱨᱳᱜᱼᱟ᱾ ᱛᱚ ᱧᱮᱞ ᱯᱮ, ᱵᱟᱝ ᱜᱨᱳᱜᱼᱟ ᱱᱚᱝᱠᱟᱱ ᱠᱟᱛᱷᱟ ᱫᱚ ᱵᱟᱝ ᱠᱟᱱᱟ, ᱡᱚᱛᱚ ᱦᱚᱲᱟᱜ ᱪᱮᱱᱮᱞ ᱜᱮ ᱜᱨᱳᱜᱼᱟ, ᱤᱧᱟᱹᱜ ᱦᱚᱸ ᱜᱨᱳᱜᱼᱟ, ᱟᱯᱮᱭᱟᱜ ᱦᱚᱸ ᱜᱨᱳᱜᱼᱟ, ᱟᱨ ᱡᱟᱦᱟᱸᱭ ᱚᱠᱚᱭ ᱦᱤᱡᱩᱜ ᱠᱟᱱᱟ ᱠᱚ ᱱᱩᱠᱩᱣᱟᱜ ᱦᱚᱸ ᱜᱨᱳᱜᱼᱟ᱾ ᱚᱠᱚᱭ ᱦᱚᱸ ᱡᱳᱨ ᱠᱟᱛᱮ ᱵᱟᱭ ᱞᱟᱹᱭ ᱫᱟᱲᱮᱭᱟᱜᱼᱟ ᱡᱮ ᱪᱮᱱᱮᱞ ᱵᱟᱝ ᱜᱨᱳᱜᱼᱟ᱾ ᱧᱮᱞ ᱢᱮ, ᱪᱮᱱᱮᱞ ᱵᱟᱝ ᱜᱨᱳᱜᱼᱟ ᱱᱚᱝᱠᱟ ᱫᱚ ᱢᱤᱫᱴᱮᱱ ᱠᱟᱛᱷᱟ ᱵᱟᱝ ᱠᱟᱱᱟ, ᱪᱮᱱᱮᱞ ᱜᱨᱳᱜᱼᱟ᱾ ᱤᱧ ᱟᱯᱮᱧ ᱥᱟᱡᱮᱥᱴ ᱮᱫ ᱯᱮ, ᱪᱮᱱᱮᱞ ᱜᱨᱳᱜᱼᱟ, ᱟᱯᱮ ᱠᱚᱱᱴᱤᱱᱤᱭᱩ ᱠᱟᱹᱢᱤ ᱯᱮ, ᱠᱚᱱᱴᱤᱱᱤᱭᱩ ᱢᱮᱦᱱᱚᱛ ᱯᱮ, ᱚᱵᱚᱥᱥᱳᱭ ᱪᱮᱱᱮᱞ ᱜᱨᱳᱜ ᱛᱟᱯᱮ, ᱵᱟᱝ ᱜᱨᱳᱜᱼᱟ ᱱᱚᱝᱠᱟ ᱫᱚ ᱠᱟᱛᱷᱟ ᱵᱟᱝ ᱠᱟᱱᱟ᱾ ᱛᱚᱵᱮ ᱧᱮᱞ ᱯᱮ, ᱤᱧᱟᱹᱜ ᱪᱮᱱᱮᱞ ᱨᱮ ᱱᱤᱛᱚᱜ 1000 ᱥᱟᱵᱥᱠᱨᱟᱭᱵᱟᱨ ᱠᱚᱢᱯᱞᱤᱴ ᱠᱟᱱᱟ ᱠᱚ᱾ ᱤᱧ ᱦᱚᱸ ᱵᱟᱝ ᱵᱷᱟᱵᱟ ᱞᱮᱭᱟᱹᱧ ᱡᱮ ᱤᱧᱟᱹᱜ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱟᱠᱟᱫ᱾ ᱤᱧ ᱵᱷᱟᱵᱟ ᱞᱮᱭᱟᱹᱧ ᱡᱮ 1000 ᱥᱟᱵᱥᱠᱨᱟᱭᱵᱟᱨ ᱠᱚᱨᱟᱣ ᱛᱮ ᱦᱚᱭᱛᱳ 1 ᱵᱚᱪᱷᱚᱨ, 2 ᱵᱚᱪᱷᱚᱨ, ᱱᱚᱝᱠᱟ 3 ᱵᱚᱪᱷᱚᱨ ᱦᱚᱸ ᱥᱚᱢᱚᱭ ᱞᱟᱜᱟᱣ ᱫᱟᱲᱮᱭᱟᱜ ᱛᱤᱧᱟᱹ᱾ ᱠᱤᱱᱛᱩ ᱧᱮᱞ ᱯᱮ, ᱟᱯᱮ ᱤᱭᱩᱴᱩᱵᱽ ᱨᱮ ᱡᱩᱫᱤ ᱠᱟᱹᱢᱤᱭᱟᱯᱮ ᱥᱮ, ᱟᱯᱮ ᱢᱤᱫᱴᱤᱡ ᱢᱤᱫᱴᱤᱡ ᱢᱚᱱᱮ ᱨᱮ ᱟᱥᱟ ᱫᱚᱦᱚ ᱠᱟᱜ ᱯᱮ, ᱚᱵᱚᱥᱥᱳᱭ ᱟᱯᱮ ᱟᱥᱟ ᱫᱚᱦᱚ ᱨᱮ ᱟᱯᱮ ᱚᱱᱟ ᱠᱩᱠᱢᱩ ᱡᱟᱦᱟᱸ ᱛᱟᱦᱮᱱ ᱛᱟᱯᱮ ᱥᱮ ᱢᱚᱱᱮ ᱨᱮ, ᱚᱱᱟ ᱠᱩᱠᱢᱩ ᱚᱵᱚᱥᱥᱳᱭ ᱥᱟᱹᱨᱤᱜ ᱛᱟᱯᱮᱭᱟ᱾ ᱛᱚᱵᱮ ᱤᱧ ᱚᱱᱟ ᱯᱮ ᱥᱟᱡᱮᱥᱴ ᱯᱮ, ᱡᱟᱦᱟᱸᱭ ᱟᱜ ᱢᱚᱱᱮ ᱨᱮ ᱦᱚᱭᱛᱳ ᱠᱚᱥᱪᱮᱱ ᱛᱟᱦᱮᱱᱟ ᱡᱮ ᱤᱧ ᱟᱭᱢᱟ ᱫᱤᱱ ᱠᱷᱚᱱᱟᱜ ᱜᱮ ᱤᱭᱩᱴᱩᱵᱽ ᱨᱮ ᱠᱟᱹᱢᱤ ᱠᱟᱱᱟ, ᱤᱧᱟᱹᱜ 1000 ᱥᱟᱵᱥᱠᱨᱟᱭᱵᱟᱨ ᱜᱮ ᱵᱟᱠᱚ ᱠᱚᱢᱯᱞᱤᱴᱚᱜ ᱠᱟᱱᱟ, ᱤᱧ ᱪᱮᱫ ᱞᱮᱠᱟ ᱠᱟᱛᱮ ᱥᱟᱵᱥᱠᱨᱟᱭᱵᱟᱨ ᱠᱚᱢᱯᱞᱤᱴ ᱠᱟᱜ? ᱦᱮᱸ, ᱚᱱᱟ ᱠᱚᱫᱚ ᱵᱟᱝ ᱪᱤᱱᱛᱟᱹ, ᱟᱢ ᱡᱮᱨᱚᱠᱚᱢ ᱨᱮᱜᱩᱞᱟᱨ ᱵᱷᱤᱰᱤᱭᱳ ᱟᱯᱞᱳᱰ ᱮᱫᱟᱢ ᱥᱮ ᱨᱮᱜᱩᱞᱟᱨ ᱵᱷᱤᱰᱤᱭᱳᱢ ᱛᱮᱭᱟᱨᱟ ᱥᱮ ᱟᱢ ᱨᱮᱜᱩᱞᱟᱨ ᱜᱮ ᱠᱚᱱᱴᱤᱱᱤᱭᱩ ᱵᱷᱤᱰᱤᱭᱳ ᱠᱚ ᱛᱮᱭᱟᱨ ᱢᱮ, ᱚᱵᱚᱥᱥᱳᱭ ᱟᱢᱟᱜ ᱪᱮᱱᱮᱞ ᱜᱨᱳᱜᱼᱟ ᱟᱨ ᱚᱵᱚᱥᱥᱳᱭ ᱟᱢᱟᱜ ᱥᱟᱵᱥᱠᱨᱟᱭᱵᱟᱨ ᱦᱚᱸ ᱣᱟᱪ ᱴᱟᱭᱤᱢ ᱡᱚᱛᱚ ᱜᱮ ᱠᱚᱢᱯᱞᱤᱴᱟ᱾ ᱟᱢ ᱡᱩᱫᱤ ᱤᱭᱩᱴᱩᱵᱽ ᱵᱟᱨᱮᱛᱮ ᱡᱟᱦᱟᱸ ᱜᱮ ᱵᱟᱲᱟᱭ ᱥᱟᱱᱟᱭᱮᱫ ᱢᱮᱭᱟ, ᱛᱟᱦᱚᱞᱮ ᱟᱢ ᱤᱭᱩᱴᱩᱵᱽ ᱨᱮᱜᱮ ᱥᱟᱨᱪ ᱢᱮ, ᱤᱭᱩᱴᱩᱵᱽ ᱨᱮᱜᱮ ᱥᱟᱨᱪ ᱢᱮ, ᱤᱭᱩᱴᱩᱵᱽ ᱨᱮᱜᱮ ᱟᱢ ᱟᱹᱰᱤ ᱟᱢ ᱚᱠᱟ ᱴᱚᱯᱤᱠ ᱵᱟᱨᱮᱛᱮ ᱟᱢ ᱵᱟᱲᱟᱭ ᱥᱟᱱᱟᱭᱮᱫ ᱢᱮᱭᱟ ᱥᱮ ᱟᱢ ᱱᱚᱣᱟ ᱴᱚᱯᱤᱠ ᱵᱟᱨᱮᱛᱮ ᱤᱭᱩᱴᱩᱵᱽ ᱨᱮ ᱥᱟᱨᱪ ᱢᱮ, ᱤᱭᱩᱴᱩᱵᱽ ᱨᱮ ᱥᱟᱨᱪ ᱞᱮᱠᱷᱟᱱ ᱜᱮ ᱟᱢ ᱱᱚᱣᱟ ᱴᱚᱯᱤᱠ ᱵᱟᱨᱮ ᱛᱮᱜᱮ ᱟᱹᱰᱤ ᱟᱭᱢᱟ ᱰᱷᱮᱨ ᱮᱢ ᱵᱷᱤᱰᱤᱭᱳ ᱧᱟᱢᱟ᱾ ᱟᱨ ᱚᱱᱟ ᱵᱷᱤᱰᱤᱭᱳ ᱧᱮᱞ ᱠᱟᱛᱮ ᱟᱢ ᱵᱩᱡᱷᱟᱹᱣ ᱦᱩᱭᱩᱜ ᱛᱟᱢᱟ, ᱥᱮᱬᱟ ᱦᱩᱭᱩᱜ ᱛᱟᱢᱟ, ᱚᱱᱟ ᱵᱷᱤᱰᱤᱭᱳ ᱠᱚ ᱧᱮᱞ ᱠᱟᱛᱮ ᱜᱮ ᱟᱢ ᱵᱩᱡᱷᱟᱹᱣ ᱦᱩᱭᱩᱜ ᱛᱟᱢᱟ ᱟᱨ ᱟᱢ ᱦᱚᱸ ᱱᱚᱝᱠᱟ ᱜᱮ ᱠᱚᱨᱟᱣ ᱦᱩᱭᱩᱜ ᱛᱟᱢᱟ᱾ ᱛᱚᱵᱮ ᱟᱢ ᱦᱚᱭᱛᱳ ᱧᱮᱞᱟ ᱤᱭᱩᱴᱩᱵᱽ ᱨᱮ ᱟᱢ ᱡᱩᱫᱤ ᱥᱟᱨᱪ ᱟᱢ ᱤᱭᱩᱴᱩᱵᱽ ᱨᱮ ᱪᱮᱫ ᱞᱮᱠᱟ ᱠᱟᱛᱮ ᱵᱷᱤᱰᱤᱭᱳ ᱵᱷᱟᱭᱨᱟᱞ ᱦᱩᱭ, ᱪᱮᱫ ᱞᱮᱠᱟ ᱠᱟᱛᱮ ᱟᱹᱰᱤ ᱟᱭᱢᱟ ᱵᱷᱤᱰᱤᱭᱳ ᱜᱮ ᱧᱮᱞᱟ, ᱟᱢ ᱚᱱᱟ ᱵᱷᱤᱰᱤᱭᱳ ᱠᱚ ᱧᱮᱞ ᱧᱮᱞ ᱛᱮ ᱞᱟᱸᱜᱟ ᱪᱟᱵᱟᱜ ᱟᱢ, ᱮᱱᱨᱮᱦᱚᱸ ᱵᱷᱤᱰᱤᱭᱳ ᱠᱚ ᱵᱟᱝ ᱵᱷᱟᱭᱨᱟᱞ ᱫᱟᱲᱮᱭᱟᱜᱼᱟ᱾ ᱛᱚ ᱤᱧ ᱟᱯᱮᱧ ᱥᱟᱡᱮᱥᱴ ᱯᱮᱭᱟ, ᱦᱟᱱᱟ ᱱᱚᱣᱟ ᱵᱷᱤᱰᱤᱭᱳ ᱧᱮᱞ ᱠᱟᱛᱮ ᱠᱳᱱᱳ ᱯᱷᱟᱭᱫᱟ ᱵᱟᱹᱪᱩᱜᱼᱟ᱾ ᱟᱯᱮ ᱡᱮᱨᱚᱠᱚᱢ ᱠᱟᱹᱢᱤ ᱠᱟᱱᱟ ᱯᱮ, ᱟᱯᱮ ᱱᱚᱝᱠᱟ ᱜᱮ ᱠᱚᱱᱴᱤᱱᱤᱭᱩ ᱠᱟᱹᱢᱤ ᱤᱫᱤ ᱯᱮ᱾ ᱟᱢ ᱧᱮᱞ ᱢᱮ, ᱥᱟᱵ ᱢᱮ ᱡᱟᱦᱟᱸᱭ ᱢᱤᱫᱴᱤᱡ ᱱᱤᱛᱚᱜ ᱯᱚᱯᱩᱞᱟᱨ ᱡᱩᱫᱤ ᱢᱤᱫᱴᱤᱡ ᱤᱭᱩᱴᱩᱵᱽ ᱪᱮᱱᱮᱞ ᱨᱮᱢ ᱯᱷᱚᱞᱳᱭᱮᱭᱟ ᱥᱮ ᱡᱟᱦᱟᱸᱭ ᱩᱱᱤᱭᱟᱜ ᱪᱮᱱᱮᱞ ᱨᱮ ᱡᱩᱫᱤ ᱟᱢ ᱡᱷᱚᱛᱚ ᱜᱮᱢ ᱧᱮᱞᱟ ᱥᱮ ᱪᱮᱫ ᱞᱮᱠᱟ ᱵᱷᱟᱵᱛᱮ ᱩᱱᱤ ᱵᱷᱤᱰᱤᱭᱳ ᱠᱚᱨᱟᱭ ᱛᱮ ᱩᱱᱤᱭᱟᱜ ᱵᱷᱤᱰᱤᱭᱳ ᱵᱷᱟᱭᱨᱟᱞᱚᱜ ᱠᱟᱱᱟ, ᱟᱢ ᱦᱚᱭᱛᱳ ᱚᱱᱟ ᱜᱮ ᱞᱟᱹᱭᱟᱢ, ᱩᱱᱤᱭᱟᱜ ᱵᱷᱤᱰᱤᱭᱳ ᱫᱚ ᱥᱮ ᱟᱢ ᱦᱚᱭᱛᱳ ᱟᱡ ᱧᱮᱞᱟᱢ ᱡᱮ ᱚᱠᱟ ᱚᱠᱟ ᱴᱮᱜᱽ ᱞᱟᱜᱟᱣ ᱠᱟᱫᱟ, ᱪᱮᱫ ᱞᱮᱠᱟ ᱴᱟᱭᱴᱮᱞ ᱮᱢ ᱠᱟᱫᱟ, ᱪᱮᱫ ᱞᱮᱠᱟ ᱰᱤᱥᱠᱨᱤᱯᱥᱚᱱ ᱮᱢ ᱠᱟᱫᱟ, ᱵᱷᱤᱰᱤᱭᱳ ᱵᱷᱤᱛᱨᱤ ᱨᱮ ᱪᱮᱫ ᱞᱮᱠᱟ ᱞᱟᱹᱭ ᱠᱟᱫᱟ, ᱟᱢ ᱦᱚᱭᱛᱳ ᱱᱚᱝᱠᱟ ᱨᱤᱞᱮᱴᱮᱰ ᱜᱮᱢ ᱞᱟᱹᱭ ᱮᱫᱟ, ᱟᱢᱟᱜ ᱵᱷᱤᱰᱤᱭᱳ ᱦᱚᱭᱛᱳ ᱵᱟᱝ ᱵᱷᱟᱭᱨᱟᱞᱚᱜ ᱠᱟᱱᱟ, ᱵᱟᱝ ᱨᱮᱝᱠᱚᱜ ᱠᱟᱱᱟ᱾ ᱧᱮᱞ ᱢᱮ, ᱚᱞᱨᱮᱰᱤ ᱡᱟᱦᱟᱸᱭ ᱢᱟᱲᱟᱝ ᱠᱷᱚᱱᱟᱜ ᱤᱭᱩᱴᱩᱵᱽ ᱨᱮ ᱠᱟᱹᱢᱤ ᱠᱟᱱᱟ, ᱩᱱᱤ ᱫᱚ ᱯᱷᱮᱥᱵᱩᱠ ᱠᱨᱤᱭᱮᱴ ᱟᱠᱟᱫ ᱛᱟᱭᱟ ᱟᱨ ᱩᱱᱤᱭᱟᱜ ᱪᱮᱱᱮᱞ ᱨᱮᱫᱚ ᱱᱤᱛᱚᱜ ᱟᱹᱰᱤ ᱱᱟᱯᱟᱭ ᱥᱮ ᱟᱹᱰᱤ ᱵᱷᱟᱹᱜᱤ ᱵᱷᱟᱵᱽ ᱛᱮᱜᱮ ᱩᱱᱤᱭᱟᱜ ᱪᱮᱱᱮᱞ ᱨᱮᱫᱚ ᱵᱷᱤᱭᱩᱡᱽ ᱠᱚ ᱦᱤᱡᱩᱜ ᱟᱠᱚ, ᱵᱷᱤᱰᱤᱭᱳ ᱠᱚ ᱡᱷᱚᱛᱚ ᱜᱮ ᱵᱷᱟᱹᱜᱤ ᱵᱷᱟᱵᱽ ᱛᱮᱜᱮ ᱦᱩᱭᱩᱜ ᱛᱟᱠᱚᱣᱟ᱾ ᱟᱨ ᱟᱵᱚ ᱫᱚ ᱡᱮᱦᱮᱛᱩ ᱱᱤᱭᱩ ᱠᱟᱱᱟ ᱵᱚ ᱥᱮ ᱱᱤᱭᱩ ᱠᱟᱱᱟ ᱵᱚ ᱥᱮ ᱟᱨᱚ ᱡᱟᱦᱟᱸᱭ ᱱᱟᱣᱟ ᱠᱟᱛᱮ ᱱᱤᱛᱚᱜ ᱦᱤᱡᱩᱜ ᱠᱟᱱᱟ ᱠᱚ, ᱟᱵᱚᱣᱟᱜ ᱫᱚ ᱟᱹᱰᱤ ᱜᱟᱱ ᱯᱨᱚᱵᱞᱮᱢ ᱢᱮᱱᱟᱜᱼᱟ᱾ ᱧᱮᱞ ᱢᱮ, ᱟᱵᱚᱣᱟᱜ ᱯᱷᱮᱥ ᱵᱷᱮᱞᱩ ᱠᱨᱤᱭᱮᱴ ᱛᱮ ᱟᱹᱰᱤ ᱜᱟᱱ ᱡᱟᱹᱥᱛᱤ ᱴᱟᱭᱤᱢ ᱞᱟᱜᱟᱜᱼᱟ᱾ ᱧᱮᱞ ᱢᱮ, ᱱᱤᱛᱚᱜ ᱯᱷᱮᱥ ᱵᱷᱮᱞᱩ ᱠᱨᱤᱭᱮᱴ ᱛᱮ ᱡᱮᱨᱚᱠᱚᱢ ᱴᱟᱭᱤᱢ ᱞᱟᱜᱟᱜᱼᱟ, ᱛᱚ ᱟᱯᱮ ᱧᱮᱞ ᱯᱮ, ᱯᱷᱮᱥ ᱵᱷᱮᱞᱩ ᱢᱤᱫ ᱫᱷᱟᱣ ᱠᱨᱤᱭᱮᱴ ᱞᱮᱠᱷᱟᱱᱮ ᱟᱫᱚ ᱟᱵᱚᱣᱟᱜ ᱪᱮᱱᱮᱞ ᱨᱮ ᱟᱹᱰᱤ ᱡᱟᱹᱥᱛᱤ ᱜᱮ ᱵᱷᱤᱭᱩᱡᱽ ᱦᱤᱡᱩᱜᱼᱟ᱾ ᱱᱚᱣᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱯᱷᱮᱥ ᱵᱷᱮᱞᱩ ᱠᱨᱤᱭᱮᱴ ᱟᱹᱰᱤ ᱜᱟᱱ ᱜᱮ ᱤᱢᱯᱚᱨᱴᱮᱱᱴ ᱜᱮᱭᱟ᱾ ᱧᱮᱞ ᱢᱮ, ᱯᱷᱮᱥ ᱵᱷᱮᱞᱩ ᱡᱩᱫᱤ ᱵᱟᱝ ᱠᱨᱤᱭᱮᱴ ᱟᱢ ᱥᱮ, ᱟᱢ ᱥᱟᱵ ᱢᱮ ᱱᱮᱠᱥᱴ ᱴᱟᱭᱤᱢ ᱡᱩᱫᱤ ᱟᱵᱚᱣᱟᱜ ᱪᱮᱱᱮᱞ ᱠᱚ ᱦᱮᱠᱚᱜᱼᱟ ᱥᱮ ᱡᱟᱦᱟᱸ ᱪᱤᱠᱟᱹᱜᱼᱟ, ᱛᱟᱦᱚᱞᱮ ᱦᱮᱠ ᱞᱮᱠᱷᱟᱱ ᱪᱤᱠᱟᱹᱜᱼᱟ ᱡᱮ ᱟᱢ ᱥᱟᱵ ᱢᱮ ᱡᱟᱦᱟᱸ ᱪᱮᱱᱮᱞ ᱱᱤᱛᱚᱜ ᱡᱩᱫᱤ ᱤᱧᱟᱹᱜ ᱪᱮᱱᱮᱞ ᱴᱟᱨᱢᱤᱱᱮᱴ ᱮᱱᱟ ᱥᱮ ᱰᱤᱞᱤᱴ ᱮᱱᱟ, ᱯᱷᱮᱥ ᱵᱷᱮᱞᱩ ᱠᱨᱤᱭᱮᱴ ᱛᱟᱦᱮᱸ ᱞᱮᱠᱷᱟᱱ ᱡᱟᱦᱟᱸᱭ ᱦᱚᱲ ᱜᱮ ᱡᱚᱠᱷᱚᱱ ᱟᱨ ᱢᱤᱫ ᱫᱷᱟᱣ ᱱᱚᱣᱟ ᱵᱷᱤᱰᱤᱭᱳ ᱤᱧ ᱥᱟᱵ ᱢᱮ ᱱᱤᱛᱚᱜ ᱱᱚᱣᱟ ᱪᱮᱱᱮᱞ ᱴᱟᱜ ᱴᱟᱨᱢᱤᱱᱮᱴ ᱟᱠᱟᱱ ᱛᱤᱧᱟ, ᱟᱨ ᱢᱤᱫᱴᱤᱡ ᱦᱚᱭᱛᱳ ᱱᱟᱣᱟ ᱪᱮᱱᱮᱞ ᱠᱨᱤᱭᱮᱴ ᱠᱟᱛᱮ ᱤᱧ ᱵᱷᱤᱰᱤᱭᱳᱧ ᱟᱯᱞᱳᱰ ᱮᱜᱼᱟ ᱥᱮ ᱦᱟᱱᱟ ᱨᱮᱱ ᱵᱷᱤᱰᱤᱭᱳ ᱠᱚ ᱨᱮᱜᱩᱞᱟᱨ ᱤᱧ ᱠᱚᱨᱟᱣ ᱮᱫᱟ ᱥᱮ ᱠᱚᱱᱴᱤᱱᱤᱭᱩ ᱱᱚᱝᱠᱟ ᱨᱤᱞᱮᱴᱮᱰ ᱜᱮ ᱵᱷᱤᱰᱤᱭᱳᱧ ᱠᱚᱨᱟᱣ ᱮᱫᱟ, ᱛᱚ ᱦᱟᱱᱟ ᱡᱟᱦᱟᱸᱭ ᱦᱚᱲ ᱜᱮ ᱡᱚᱠᱷᱚᱱ ᱧᱮᱞᱟᱭ ᱡᱮ ᱤᱥ, ᱚᱱᱟ ᱨᱮ ᱟᱡ ᱦᱟᱹᱱᱤ ᱠᱚᱲᱟ ᱴᱤᱡ ᱦᱟᱱᱟ ᱦᱟᱹᱱᱤ ᱟᱨ ᱢᱤᱫᱴᱤᱡ ᱪᱮᱱᱮᱞ ᱠᱨᱤᱭᱮᱴ ᱠᱟᱛᱮ ᱵᱷᱤᱰᱤᱭᱳ ᱠᱚ ᱟᱯᱞᱳᱰ ᱮᱜᱼᱟ, ᱛᱚ ᱚᱴᱳᱢᱮᱴᱤᱠᱞᱤ ᱟᱢ ᱡᱟᱦᱟᱸᱭ ᱪᱤᱱᱦᱟᱹ ᱴᱷᱟᱹᱣᱠᱟᱹ ᱞᱮᱫ ᱢᱮᱭᱟ ᱥᱮ ᱩᱱᱠᱩ ᱫᱚ ᱚᱴᱳᱢᱮᱴᱤᱠᱞᱤ ᱟᱢ ᱥᱟᱵᱥᱠᱨᱟᱭᱤᱵ ᱢᱮᱭᱟ ᱠᱚ, ᱥᱟᱯᱳᱨᱴ ᱢᱮᱭᱟ ᱠᱚ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱵᱤᱱ ᱚᱠᱟ ᱠᱟᱛᱷᱟ ᱞᱟᱹᱭ ᱛᱮᱦᱮᱧᱟᱜ ᱵᱷᱤᱰᱤᱭᱳ ᱫᱚ ᱤᱱᱟᱹᱜᱮ ᱠᱟᱛᱷᱟ ᱞᱟᱹᱭ ᱨᱮᱱᱟᱜ ᱛᱟᱦᱮᱸ ᱠᱟᱱ ᱛᱤᱧᱟᱹ ᱡᱮ 1000 ᱥᱟᱵᱥᱠᱨᱟᱭᱵᱟᱨ ᱟᱯᱮ ᱦᱚᱸ ᱠᱚᱢᱯᱞᱤᱴ ᱫᱟᱲᱮᱭᱟᱠᱚᱣᱟ ᱯᱮ, ᱤᱧ ᱦᱚᱸ ᱠᱚᱢᱯᱞᱤᱴ ᱠᱟᱜ ᱠᱚᱣᱟ᱾ ᱛᱚ ᱤᱧᱟᱹᱜ 1000 ᱥᱟᱵᱥᱠᱨᱟᱭᱵᱟᱨ ᱠᱚᱢᱯᱞᱤᱴ ᱛᱚ ᱟᱯᱮᱭᱟᱜ ᱜᱮ ᱟᱹᱰᱤ ᱜᱟᱱ ᱜᱮ ᱚᱵᱚᱫᱟᱱ ᱢᱮᱱᱟᱜᱼᱟ᱾ ᱧᱮᱞ ᱢᱮ, ᱤᱧᱟᱹᱜ ᱮᱠᱞᱟ ᱛᱮᱢᱟ ᱥᱟᱵᱥᱠᱨᱟᱭᱵᱟᱨ ᱵᱟᱝ ᱫᱟᱲᱮᱭᱟᱜᱼᱟ ᱡᱮ 1000 ᱥᱟᱵᱥᱠᱨᱟᱭᱵᱟᱨ ᱢᱤᱫ ᱫᱤᱱ ᱨᱮᱜᱮ ᱠᱚᱨᱟᱣ ᱠᱚ, ᱱᱚᱝᱠᱟ ᱦᱚᱸ ᱛᱚ ᱵᱟᱝ ᱠᱟᱱᱟ᱾ ᱟᱯᱮ ᱡᱚᱛᱚ ᱟᱭᱢᱟ ᱤᱭᱩᱴᱩᱵᱟᱨ ᱜᱮ ᱡᱤᱨᱳ ᱠᱷᱚᱱ ᱥᱟᱵᱥᱠᱨᱟᱭᱵᱟᱨ ᱥᱴᱟᱨᱴ ᱠᱚᱣᱟ ᱠᱚ᱾ ᱧᱮᱞ ᱢᱮ, ᱡᱤᱨᱳ ᱥᱟᱵᱥᱠᱨᱟᱭᱵᱟᱨ ᱛᱮᱜᱮ ᱥᱴᱟᱨᱴ ᱦᱩᱭᱩᱜ ᱛᱟᱵᱚᱱᱟ ᱡᱚᱛᱚ ᱦᱚᱲ ᱜᱮ᱾ ᱤᱧᱤᱧ ᱥᱴᱟᱨᱴ ᱟᱠᱟᱫ ᱠᱚᱣᱟ, ᱟᱯᱮ ᱦᱚᱸ ᱥᱴᱟᱨᱴ ᱟᱠᱟᱫ ᱠᱚᱣᱟ ᱯᱮ, ᱟᱨ ᱤᱧ ᱠᱷᱚᱱᱟᱜ ᱡᱟᱦᱟᱸᱭ ᱞᱟᱹᱴᱩ ᱞᱟᱹᱴᱩ ᱥᱮᱬᱟ ᱥᱮᱬᱟ ᱤᱭᱩᱴᱩᱵᱟᱨ ᱠᱚ ᱢᱮᱱᱟᱜ ᱠᱚᱣᱟ, ᱱᱩᱠᱩ ᱦᱚᱸ᱾ ᱥᱮ ᱟᱢ ᱤᱧᱟᱹᱜ 1000 ᱥᱟᱵᱥᱠᱨᱟᱭᱵᱟᱨ ᱦᱩᱭ ᱠᱟᱱ ᱛᱟᱠᱚ, ᱚᱱᱟ ᱢᱤᱫᱴᱤᱝ ᱵᱷᱤᱰᱤᱭᱳᱧ ᱛᱮᱭᱟᱨᱮᱜᱼᱟ, ᱚᱱᱠᱟ ᱫᱚ ᱟᱯᱮ ᱵᱟᱝ ᱵᱷᱟᱹᱵᱤᱭᱟᱯᱮ᱾ ᱧᱮᱞ ᱯᱮ, 1000 ᱥᱟᱵᱥᱠᱨᱟᱭᱵᱟᱨ ᱦᱩᱭ ᱠᱟᱱ ᱛᱟᱭᱟ, ᱨᱟᱹᱥᱠᱟᱹ ᱛᱮ ᱟᱯᱮ ᱞᱟᱹᱭ ᱟᱯᱮ ᱠᱟᱹᱱᱟᱹᱧ ᱡᱮ ᱤᱧᱟᱹᱜ 1000 ᱥᱟᱵᱥᱠᱨᱟᱭᱵᱟᱨ ᱠᱚᱢᱯᱞᱤᱴ ᱠᱟᱱᱟ᱾ ᱟᱹᱰᱤ ᱟᱭᱢᱟ ᱦᱚᱲ ᱢᱮᱱᱟᱜ ᱠᱚᱣᱟ, 1000 ᱥᱟᱵᱥᱠᱨᱟᱭᱵᱟᱨ ᱦᱩᱭ ᱨᱮᱦᱚᱸ ᱵᱷᱤᱰᱤᱭᱳ ᱵᱟᱠᱚ ᱛᱮᱭᱟᱨᱟ ᱠᱚ, ᱥᱟᱵᱥᱠᱨᱟᱭᱵᱟᱨ ᱞᱩᱠᱩ ᱠᱟᱠᱚᱣᱟ ᱠᱚ᱾ ᱛᱚ ᱤᱧᱟᱹᱜ ᱫᱚ ᱧᱮᱞ ᱢᱮ, ᱤᱧᱟᱹᱜ ᱥᱟᱵᱥᱠᱨᱟᱭᱵᱟᱨ ᱦᱟᱭᱤᱰ ᱠᱟᱜ ᱠᱚ ᱴᱷᱤᱠ ᱜᱮᱭᱟ, ᱛᱚᱵᱮ 1000 ᱥᱟᱵᱥᱠᱨᱟᱭᱵᱟᱨ ᱦᱩᱭ ᱠᱟᱱᱟ, ᱱᱚᱣᱟ ᱜᱮ ᱟᱹᱰᱤ ᱨᱟᱹᱥᱠᱟᱹ ᱨᱮᱱᱟᱜ ᱱᱤᱭᱩᱡᱽ ᱤᱧ ᱟᱯᱮᱧ ᱥᱮᱭᱟᱨ ᱟᱯᱮᱭᱟ ᱡᱮ 1000 ᱥᱟᱵᱥᱠᱨᱟᱭᱵᱟᱨ ᱟᱯᱮ ᱠᱚ ᱥᱟᱯᱳᱨᱴ ᱠᱷᱟᱹᱛᱤᱨ ᱛᱮᱜᱮ ᱦᱩᱭ ᱠᱟᱱ ᱛᱤᱧᱟ᱾ ᱛᱚ ᱚᱠᱚᱭ ᱠᱷᱟᱹᱛᱤᱨ ᱱᱚᱣᱟ ᱪᱮᱱᱮᱞ ᱫᱚ? ᱟᱯᱮ ᱠᱷᱟᱹᱛᱤᱨ ᱛᱮᱜᱮ ᱛᱚ ᱪᱮᱱᱮᱞ᱾ ᱛᱚ ᱜᱟᱛᱮ ᱠᱚ ᱧᱮᱞ ᱯᱮ, ᱮᱠ ᱫᱩᱥᱨᱮ ᱜᱮ ᱥᱟᱯᱳᱨᱴ ᱟᱹᱰᱤ ᱜᱟᱱ ᱜᱮ ᱡᱚᱨᱩᱨᱤ ᱠᱟᱱᱟ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ, ᱟᱯᱮ ᱠᱚᱱᱴᱤᱱᱤᱭᱩ ᱜᱮ ᱢᱮᱦᱱᱚᱛ ᱯᱮ, ᱠᱚᱱᱴᱤᱱᱤᱭᱩ ᱜᱮ ᱠᱟᱹᱢᱤ ᱯᱮ, ᱟᱯᱮᱭᱟᱜ ᱪᱮᱱᱮᱞ ᱦᱚᱸ ᱜᱨᱳᱜᱼᱟ, ᱤᱧᱟᱹᱜ ᱪᱮᱱᱮᱞ ᱦᱚᱸ ᱱᱚᱝᱠᱟ ᱜᱮ ᱵᱟᱡᱟᱭ ᱛᱟᱦᱮᱱ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱜᱟᱛᱮ ᱠᱚ᱾